ᱥᱟᱱᱛᱟᱞᱤ ᱥᱟᱶᱦᱮᱫ ᱟᱠᱷᱲᱟ ᱨᱮ ᱡᱚᱛᱚ ᱠᱚ ᱡᱚᱦᱟᱨ᱾ ᱛᱮᱦᱮᱧ ᱫᱚ ᱢᱟᱱᱚᱛᱟᱱ ᱨᱚᱢᱮᱥ ᱪᱚᱱᱫᱨᱚ ᱠᱤᱥᱠᱩ ᱚᱞᱟᱜ ᱥᱟᱱᱛᱟᱞ ᱞᱮᱠ ᱟᱹᱨᱤ ᱨᱮᱭᱟᱜ ᱵᱷᱮᱫ ᱯᱩᱛᱷᱤ ᱠᱷᱚᱱ ᱢᱟᱭᱟᱢ ᱯᱟᱸᱡᱟ ᱵᱟᱵᱚᱛ ᱵᱚᱱ ᱟᱸᱡᱚᱢᱟ᱾ ᱢᱟᱭᱟᱢ ᱯᱟᱸᱡᱟ ᱪᱮᱫ ᱠᱟᱱᱟ ᱟᱨ ᱪᱮᱫᱟᱜ ᱠᱚ ᱧᱩᱛᱩᱢ ᱠᱮᱫᱟ? ᱱᱤᱭᱟᱹ ᱡᱩᱜᱽ ᱨᱮ ᱢᱟᱭᱟᱢ ᱯᱟᱸᱡᱟ ᱢᱮᱱᱛᱮ ᱚᱠᱟ ᱵᱚᱱ ᱵᱩᱡᱷᱟᱹᱣ, ᱚᱱᱟ ᱫᱚ ᱠᱟᱱᱟ, ᱡᱩᱫᱤ ᱡᱟᱦᱟᱸᱭ ᱠᱚᱲᱟ ᱫᱚ ᱡᱟᱦᱟᱸᱭ ᱠᱩᱲᱤ ᱡᱚᱨ ᱢᱚᱴᱮ ᱤᱛᱩᱫ ᱞᱮᱠᱷᱟᱱ, ᱚᱨ ᱤᱫᱤ ᱞᱮᱠᱷᱟᱱ ᱥᱮ ᱟᱺᱜᱤᱨ ᱤᱫᱤ ᱞᱮᱠᱷᱟᱱ, ᱠᱩᱲᱤ ᱥᱮᱫ ᱨᱮᱱ ᱦᱚᱲ ᱫᱚ ᱯᱟᱸᱡᱟ ᱠᱚ ᱥᱮᱱᱚᱜᱼᱟ᱾ ᱚᱱᱟᱜᱮ ᱢᱟᱭᱟᱢ ᱯᱟᱸᱡᱟ ᱵᱚᱱ ᱢᱮᱛᱟᱜ ᱠᱟᱱᱟ᱾ ᱱᱚᱣᱟ ᱢᱟᱭᱟᱢ ᱯᱟᱸᱡᱟ ᱠᱟᱛᱷᱟ ᱫᱚ ᱟᱥᱚᱞ ᱨᱮ ᱥᱟᱱᱛᱟᱞ ᱠᱚ ᱫᱚ ᱵᱤᱨ ᱡᱟᱱᱣᱟᱨ ᱯᱟᱸᱡᱟ ᱠᱚ ᱨᱮᱭᱟᱜ ᱜᱷᱚᱴᱱᱟ ᱠᱷᱚᱱ ᱠᱚ ᱦᱟᱛᱟᱣ ᱟᱠᱟᱫᱟ᱾ ᱥᱟᱱᱛᱟᱞ ᱠᱚᱣᱟᱜ ᱫᱤᱥᱚᱢ ᱫᱚ ᱥᱮᱫᱟᱭ ᱚᱠᱛᱮ ᱟᱹᱰᱤ ᱵᱤᱨ ᱜᱟᱡᱟᱲ ᱛᱟᱦᱮᱸ ᱠᱟᱱᱟ᱾ ᱠᱩᱞ ᱛᱟᱹᱨᱩᱵ ᱫᱚ ᱡᱟᱣᱜᱮ ᱥᱟᱱᱛᱟᱞ ᱠᱚᱨᱮᱱ ᱢᱤᱦᱩ ᱢᱮᱨᱚᱢ ᱠᱚ ᱟᱹᱛᱠᱤᱨᱮᱫ ᱠᱚ ᱛᱟᱦᱮᱸ ᱠᱟᱱᱟ᱾ ᱩᱱᱨᱮ ᱥᱮᱸᱫᱽᱨᱟ ᱦᱚᱲ ᱫᱚ ᱯᱟᱸᱡᱟ ᱠᱚ ᱡᱚᱠᱷᱮᱱ ᱱᱚᱝᱠᱟ ᱠᱚ ᱨᱚᱲᱮᱫ ᱛᱟᱦᱮᱸ ᱠᱟᱱᱟ, "ᱢᱟᱭᱟᱢ ᱯᱟᱸᱡᱟ ᱤᱫᱤ ᱯᱮ, ᱚᱠᱟ ᱥᱮᱡ ᱛᱟᱹᱨᱩᱵ ᱢᱤᱦᱩᱭ ᱤᱫᱤ ᱠᱮᱫᱮ?" ᱱᱚᱝᱠᱟᱱᱟᱜ ᱜᱷᱚᱴᱱᱟ ᱫᱤᱥᱟᱹ ᱠᱟᱛᱮ ᱜᱮ ᱱᱟᱦᱟᱜ ᱫᱚ ᱠᱚᱲᱟ ᱠᱚᱫᱚ ᱛᱟᱹᱨᱩᱵ ᱥᱚᱸᱜᱮ ᱠᱚ ᱡᱩᱨᱤ ᱠᱮᱫ ᱠᱚᱣᱟ ᱟᱨ ᱠᱩᱲᱤ ᱠᱚᱫᱚ ᱢᱤᱦᱩ ᱢᱮᱨᱚᱢ ᱥᱚᱸᱜᱮ ᱜᱮ᱾ ᱢᱟᱭᱟᱢ ᱯᱟᱸᱡᱟ ᱵᱟᱵᱚᱛ ᱚᱠᱟ ᱜᱟᱞᱢᱟᱨᱟᱣ ᱛᱟᱦᱮᱸ ᱠᱟᱱ, ᱚᱱᱟ ᱫᱚ ᱱᱚᱰᱮ ᱜᱮ ᱢᱩᱪᱟᱹᱫ ᱮᱱᱟ᱾ ᱢᱟ ᱡᱚᱛᱚ ᱠᱚ ᱡᱚᱦᱟᱨ᱾ ᱟᱭᱢᱟ ᱥᱟᱨᱦᱟᱣ᱾